ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱮᱡ ᱵᱷᱤᱰᱤᱭᱳ ᱨᱮᱵᱚᱱ ᱧᱮᱞᱟ, ᱵᱟᱵᱟ ᱥᱟᱦᱮᱵᱽ ᱫᱚ ᱚᱠᱚᱭ ᱠᱟᱱᱟᱭ, ᱵᱩᱫᱽᱫᱷᱤᱡᱤᱵᱤ ᱫᱚ ᱪᱮᱫ ᱠᱟᱱᱟ, ᱰᱚᱠᱴᱚᱨ ᱵᱤ ᱟᱨ ᱟᱢᱵᱮᱫᱠᱚᱨᱟᱜ ᱯᱩᱨᱟᱹ ᱧᱩᱛᱩᱢ ᱫᱚ ᱪᱮᱫ᱾ ᱛᱮᱦᱮᱧ ᱫᱚ ᱱᱩᱭ ᱜᱚᱢᱠᱮᱭᱟᱜ ᱜᱮ ᱡᱤᱵᱚᱱᱤ ᱟᱨ ᱠᱟᱹᱢᱤ ᱦᱚᱨᱟ ᱠᱚᱵᱚᱱ ᱧᱮᱞᱟ᱾ ᱡᱟᱦᱟᱸᱭ ᱠᱚ ᱯᱩᱭᱞᱩ ᱵᱚᱱ ᱧᱮᱞ ᱞᱮᱜᱼᱟ ᱱᱚᱣᱟ ᱵᱷᱤᱰᱤᱭᱳ, ᱮᱱᱠᱷᱟᱱ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱵᱷᱤᱰᱤᱭᱳ ᱵᱚᱱ ᱠᱩᱥᱤᱭᱟᱜ ᱠᱟᱱ ᱠᱷᱟᱱ ᱞᱟᱭᱤᱠ ᱢᱟᱵᱚ, ᱚᱱᱟ ᱥᱟᱶᱛᱮ ᱜᱟᱛᱮ ᱠᱚ ᱡᱚᱴᱟᱣ ᱠᱚᱵᱚᱱ ᱥᱮᱭᱟᱨ ᱟᱠᱚ ᱢᱟ ᱟᱨ ᱵᱷᱤᱰᱤᱭᱳ ᱵᱚᱱ ᱠᱚᱢᱮᱱᱴ ᱢᱟ᱾ ᱫᱮᱞᱟ ᱛᱟᱦᱚᱞᱮ ᱛᱮᱦᱮᱧᱟᱜ ᱵᱷᱤᱰᱤᱭᱳ ᱵᱚᱱ ᱮᱛᱚᱦᱚᱵᱟ ᱟᱨ ᱥᱟᱱᱟᱢ ᱠᱚ ᱟᱨᱫᱟᱥ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱵᱟᱵᱟ ᱥᱟᱦᱮᱵᱽ ᱫᱚ ᱚᱠᱚᱭ ᱠᱟᱱᱟᱭ ᱩᱱᱤ ᱵᱚᱱ ᱵᱟᱰᱟᱭ ᱫᱟᱲᱮᱭᱟᱭᱟ᱾ ᱫᱮᱞᱟ ᱛᱟᱦᱚᱞᱮ ᱵᱷᱤᱰᱤᱭᱳ ᱵᱚᱱ ᱮᱛᱚᱦᱚᱵ ᱞᱮᱜᱮ᱾ ᱵᱤ ᱟᱨ ᱟᱢᱵᱮᱫᱠᱚᱨ ᱜᱚᱢᱠᱮᱭᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱵᱷᱤᱢᱨᱟᱣ ᱟᱢᱵᱮᱫᱠᱚᱨ᱾ ᱡᱟᱱᱟᱢ ᱢᱟᱦᱟ ᱛᱟᱭ ᱫᱚ 14 ᱮᱯᱨᱤᱞ 1891 ᱥᱟᱞ ᱨᱮ ᱦᱩᱭ ᱞᱮᱱᱟ᱾ ᱢᱚᱫᱽᱫᱷᱚ ᱯᱨᱚᱫᱮᱥ ᱯᱚᱱᱚᱛ ᱨᱮᱱᱟᱜ ᱢᱚᱦᱩ ᱰᱤᱥᱴᱨᱤᱠᱴ ᱨᱮ᱾ ᱱᱚᱣᱟ ᱫᱚ ᱤᱱᱫᱚᱨ ᱠᱷᱚᱱ ᱫᱚ ᱢᱚᱴᱟᱢᱩᱴᱤ ᱮᱵᱷᱨᱮᱡᱽ 25 ᱠᱤᱞᱳᱢᱤᱴᱟᱨ ᱜᱟᱱ ᱦᱩᱭᱩᱜᱼᱟ᱾ ᱟᱡ ᱵᱟᱵᱟ ᱫᱚ ᱵᱨᱤᱴᱤᱥ ᱟᱨᱢᱤ ᱛᱟᱦᱮᱸ ᱠᱟᱱᱟᱭ, ᱢᱮᱱᱫᱚ ᱵᱨᱤᱴᱤᱥ ᱟᱨᱢᱤ ᱨᱮ ᱠᱟᱹᱢᱤ ᱠᱟᱱ ᱛᱟᱦᱮᱸᱫ᱾ ᱟᱨ ᱵᱟᱵᱟ ᱧᱩᱛᱩᱢ ᱫᱚ ᱦᱩᱭᱩᱜ ᱠᱟᱱᱟ ᱨᱟᱢᱡᱤ ᱢᱟᱞᱚᱡᱤ ᱥᱚᱛᱯᱟᱞ ᱟᱨ ᱟᱭᱳ ᱧᱩᱛᱩᱢ ᱫᱚ ᱦᱩᱭᱩᱜ ᱠᱟᱱᱟ ᱵᱷᱤᱢᱵᱟᱭᱤ ᱨᱟᱢᱡᱤ ᱥᱚᱛᱯᱟᱞ ᱛᱟᱦᱮᱸ ᱠᱟᱱᱟ᱾ ᱜᱤᱫᱽᱨᱟᱹ ᱩᱢᱮᱨ ᱠᱷᱚᱱ ᱜᱮ, ᱢᱮᱱᱫᱚ ᱚᱞᱚᱜ ᱠᱟᱱ ᱚᱠᱛᱚ ᱨᱮᱜᱮ ᱧᱮᱞ ᱟᱹᱜᱩ ᱟᱠᱟᱫᱟᱭ ᱪᱷᱩᱛ ᱪᱷᱩᱛᱠᱟᱹ, ᱵᱷᱮᱫ ᱵᱷᱟᱵᱽ ᱥᱟᱶᱛᱮ ᱥᱮᱬᱟ ᱡᱟᱹᱛᱤ ᱦᱩᱰᱤᱧ ᱡᱟᱹᱛᱤ ᱢᱮᱱᱛᱮ ᱟᱹᱰᱤ ᱠᱚ ᱛᱩᱞᱟᱹ ᱯᱟᱹᱭᱞᱟᱹ ᱮᱫ ᱛᱟᱦᱮᱸᱫ᱾ ᱵᱷᱤᱢᱨᱟᱣ ᱥᱚᱛᱯᱟᱞ ᱫᱚ ᱡᱚᱛᱚ ᱠᱷᱚᱱᱮ ᱦᱩᱰᱤᱧᱟᱭ ᱟᱨ ᱟᱠᱚ ᱵᱚᱭᱦᱟ ᱫᱚᱠᱚ ᱛᱟᱦᱮᱸ ᱞᱮᱱᱟ 13 ᱦᱚᱲ ᱵᱚᱭᱦᱟ ᱠᱚ ᱛᱟᱦᱮᱸ ᱞᱮᱱᱟ᱾ ᱟᱡ ᱫᱚ ᱡᱚᱛᱚ ᱠᱷᱚᱱᱮ ᱦᱩᱰᱤᱧᱟᱭ᱾ ᱚᱞᱚᱜ ᱟᱥᱲᱟ ᱨᱮ ᱟᱡ ᱫᱚ ᱥᱮᱬᱟ ᱡᱟᱹᱛᱤ ᱜᱤᱫᱽᱨᱟᱹ ᱥᱟᱞᱟᱜ ᱫᱚ ᱵᱟᱝ ᱠᱚ ᱡᱚᱴᱟᱣ ᱦᱚᱪᱚᱣᱟᱭ ᱠᱟᱱ ᱛᱟᱦᱮᱸᱫ, ᱪᱮᱫᱟᱜ ᱥᱮ ᱪᱷᱩᱣᱟᱹᱛ ᱚᱪᱷᱩᱣᱟᱹᱛ, ᱦᱩᱰᱤᱧ ᱡᱟᱹᱛᱤ ᱢᱟᱨᱟᱝ ᱡᱟᱹᱛᱤ ᱛᱟᱦᱮᱸ ᱤᱭᱟᱹᱛᱮ᱾ ᱟᱨ ᱚᱱᱟ ᱟᱥᱲᱟ ᱨᱤᱱᱤᱡ ᱜᱮ ᱢᱤᱫ ᱢᱟᱨᱟᱝ ᱡᱟᱹᱛᱤ ᱨᱤᱱᱤᱡ ᱢᱟᱪᱮᱛ ᱮ ᱛᱟᱦᱮᱸ ᱠᱟᱱᱟᱭ, ᱧᱩᱛᱩᱢ ᱛᱟᱭ ᱫᱚ ᱠᱨᱤᱥᱱᱟᱡᱤ ᱠᱮᱥᱚᱵ ᱟᱢᱵᱮᱫᱠᱚᱨ᱾ ᱟᱨ ᱵᱷᱤᱢᱨᱟᱣ ᱥᱚᱛᱯᱟᱞ ᱫᱚ ᱟᱹᱰᱤ ᱱᱟᱯᱟᱭ ᱟᱨ ᱟᱹᱰᱤ ᱵᱮᱥ ᱜᱤᱫᱽᱨᱟᱹ ᱛᱟᱦᱮᱸ ᱞᱮᱱᱟᱭ᱾ ᱚᱞᱚᱜ ᱦᱚᱸ ᱟᱹᱰᱤ ᱵᱮᱥᱮ ᱚᱞᱚᱜ ᱠᱟᱱ ᱛᱟᱦᱮᱸᱫ᱾ ᱱᱩᱭ ᱢᱟᱪᱮᱛ ᱜᱮ ᱵᱷᱤᱢᱨᱟᱣ ᱥᱚᱛᱯᱟᱞ ᱠᱷᱚᱱ ᱟᱡᱟᱜ ᱯᱟᱹᱨᱤᱥ ᱵᱚᱫᱚᱞ ᱠᱟᱛᱮᱫ ᱵᱷᱤᱢᱨᱟᱣ ᱟᱢᱵᱮᱫᱠᱚᱨ ᱮ ᱫᱚᱦᱚ ᱠᱮᱜᱼᱟᱭ᱾ ᱟᱨ ᱵᱷᱤᱢᱨᱟᱣ ᱤᱡ ᱢᱟᱪᱮᱛ ᱵᱟᱨ ᱵᱟᱨ ᱞᱟᱹᱭ ᱥᱟᱶᱛᱮ ᱵᱳᱢᱵᱮ ᱨᱮᱭᱟᱜ ᱡᱚᱛᱚ ᱠᱷᱚᱱ ᱞᱟᱯᱷᱟᱝ ᱥᱠᱩᱞ ᱮᱞᱯᱷᱤᱱᱥᱴᱚᱱ ᱦᱟᱭ ᱥᱠᱩᱞ ᱨᱮ ᱠᱚ ᱵᱷᱩᱨᱛᱤ ᱠᱮᱫᱮᱭᱟ᱾ ᱱᱩᱱ ᱢᱟᱨᱟᱝ ᱵᱟᱡᱟᱨ ᱨᱮᱦᱚᱸ ᱪᱷᱩᱭᱟᱹᱛ ᱪᱷᱩᱛᱠᱟᱹ ᱥᱮ ᱦᱩᱰᱤᱧ ᱢᱟᱨᱟᱝ ᱡᱟᱹᱛᱤ ᱫᱚ ᱛᱟᱦᱮᱸ ᱠᱟᱱ ᱜᱮᱭᱟ᱾ ᱚᱱᱟ ᱞᱟᱹᱜᱤᱫ ᱟᱡ ᱫᱚ ᱡᱟᱦᱟᱸ ᱛᱤᱨᱮ ᱫᱟᱜ ᱠᱚ ᱧᱩ ᱥᱟᱱᱟᱭ ᱨᱮᱦᱚᱸ, ᱚᱱᱟ ᱥᱠᱩᱞ ᱨᱤᱱᱤᱡ ᱯᱤᱭᱚᱱ ᱪᱚᱴ ᱠᱷᱚᱱ ᱫᱟᱜ ᱮ ᱫᱩᱞ ᱟᱭᱟᱭ ᱟᱨ ᱟᱸᱡᱽᱞᱮ ᱠᱟᱛᱮᱫ ᱵᱷᱤᱢᱨᱟᱣ ᱟᱢᱵᱮᱫᱠᱚᱨ ᱫᱚ ᱫᱟᱜ ᱮ ᱧᱩᱭ ᱛᱟᱦᱮᱸᱫ᱾ ᱱᱚᱣᱟ ᱠᱚ ᱥᱟᱦᱟᱣ ᱞᱟᱦᱟᱣ ᱠᱟᱛᱮᱫ ᱵᱤ ᱟᱨ ᱟᱢᱵᱮᱫᱠᱚᱨ ᱫᱚ 17 ᱥᱮᱨᱢᱟ ᱨᱮᱜᱮ ᱢᱮᱴᱨᱤᱠ ᱫᱚᱭ ᱥᱟᱹᱛ ᱞᱮᱫᱟᱭ᱾ ᱟᱠᱚ ᱡᱟᱹᱛᱤ ᱨᱤᱱᱤᱡ ᱯᱩᱭᱞᱩ ᱢᱮᱴᱨᱤᱠ ᱯᱟᱥᱤᱡ ᱮ ᱦᱩᱭ ᱫᱟᱲᱮᱭᱟᱫᱟᱭ᱾ ᱚᱱᱟ ᱛᱟᱭᱚᱢ ᱫᱚ ᱵᱟᱯᱞᱟ ᱞᱮᱱ ᱛᱟᱦᱮᱸᱫ ᱮ, ᱪᱟᱭᱤᱞᱰ ᱢᱮᱨᱮᱡᱽ, ᱢᱮᱱᱫᱚ ᱚᱱᱟ ᱚᱠᱛᱚ ᱨᱮᱫᱚ ᱵᱚᱭᱚᱥ ᱟᱹᱣᱨᱤ ᱦᱩᱭ ᱨᱮᱜᱮ ᱠᱚ ᱵᱟᱯᱞᱟᱜ ᱠᱟᱱ ᱛᱟᱦᱮᱸᱫ᱾ ᱟᱨ ᱢᱤᱫ ᱛᱤᱨᱞᱟᱹ ᱥᱟᱞᱟᱜ ᱮ ᱵᱟᱯᱞᱟ ᱞᱮᱱᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱨᱟᱢᱟᱵᱟᱭᱤ ᱛᱟᱦᱮᱸ ᱠᱟᱱᱟ᱾ ᱚᱱᱟ ᱛᱟᱭᱚᱢ ᱯᱟᱲᱦᱟᱣ ᱨᱮ ᱟᱹᱰᱤ ᱢᱚᱱᱮ ᱞᱟᱜᱟᱣ ᱞᱮᱱ ᱛᱟᱭᱟ ᱟᱨ ᱤᱱᱴᱟᱨᱢᱤᱰᱤᱭᱮᱴ, ᱢᱮᱱᱫᱚ +2 ᱫᱚ ᱰᱤᱥᱴᱤᱝᱥᱚᱱ ᱛᱮ ᱯᱟᱥ ᱞᱮᱫᱟᱭ᱾ ᱟᱨ ᱢᱟᱲᱟᱝ ᱥᱮᱫ ᱯᱟᱲᱦᱟᱣ ᱞᱟᱹᱜᱤᱫ ᱟᱡ ᱵᱟᱵᱟ ᱴᱷᱮᱱ ᱠᱟᱹᱣᱰᱤ ᱠᱚ ᱵᱟᱝ ᱛᱟᱦᱮᱸ ᱞᱮᱱᱟ, ᱚᱱᱟ ᱞᱟᱹᱜᱤᱫ ᱟᱨᱦᱚᱸ ᱢᱟᱲᱟᱝ ᱥᱮᱫ ᱯᱟᱲᱦᱟᱣ ᱞᱟᱹᱜᱤᱫ ᱵᱚᱨᱩᱰᱟ ᱢᱚᱦᱟᱨᱟᱡᱽ ᱫᱚ ᱟᱢᱵᱮᱫᱠᱚᱨ ᱢᱟᱲᱟᱝ ᱥᱮᱫ ᱯᱟᱲᱦᱟᱣ ᱞᱟᱹᱜᱤᱫ ᱠᱟᱹᱣᱰᱤ ᱞᱮᱠᱟᱛᱮ ᱥᱠᱚᱞᱟᱨᱥᱤᱯ ᱮᱢᱟᱫᱮ ᱛᱟᱦᱮᱸᱫ ᱟᱨ ᱵᱤᱮ ᱦᱚᱸᱭ ᱯᱟᱥ ᱞᱮᱫᱟᱭ᱾ ᱢᱟᱲᱟᱝ ᱥᱮᱫ ᱯᱟᱲᱦᱟᱣ ᱞᱟᱹᱜᱤᱫ 1913 ᱥᱟᱞᱮ ᱨᱮ ᱫᱤᱥᱚᱢ ᱵᱟᱦᱨᱮ, ᱢᱮᱱᱫᱚ ᱤᱭᱩᱱᱤᱵᱷᱟᱨᱥᱤᱴᱤ ᱚᱯᱷ ᱠᱚᱞᱚᱢᱵᱤᱭᱟ ᱨᱮ ᱢᱤᱫ ᱢᱟᱥᱴᱚᱨ ᱨᱮ ᱫᱟᱣ ᱮ ᱦᱟᱛᱟᱣ ᱠᱮᱫᱟᱭ᱾ 2 ᱥᱮᱨᱢᱟ ᱨᱮᱜᱮ ᱮᱢᱮ ᱰᱤᱜᱽᱨᱤ ᱠᱟᱛᱮᱫ ᱯᱤᱮᱭᱤᱪᱰᱤ ᱛᱷᱮᱥᱤᱥ ᱦᱚᱸ ᱥᱟᱹᱛ ᱞᱮᱫᱟᱭ, ᱢᱮᱱᱫᱚ ᱯᱤᱮᱭᱤᱪᱰᱤ ᱦᱚᱸ ᱪᱟᱵᱟ ᱞᱮᱫ ᱛᱟᱦᱮᱸᱫ᱾ ᱚᱱᱟ ᱛᱟᱭᱚᱢ ᱤᱝᱞᱚᱸᱰ ᱮ ᱥᱮᱱ ᱮᱱᱟᱭ ᱟᱨ The England School of Economics and Political Science ᱨᱮ ᱡᱚᱲᱟᱣ ᱮ ᱛᱟᱦᱮᱸ ᱠᱟᱱᱟᱭ᱾ ᱟᱨ ᱯᱤᱮᱭᱤᱪᱰᱤ ᱫᱚ ᱟᱫᱷᱟ ᱨᱮᱜᱮ ᱛᱟᱦᱮᱸ ᱮᱱ ᱛᱟᱭᱟ, ᱪᱮᱫᱟᱜ ᱥᱮ ᱥᱠᱚᱞᱟᱨᱥᱤᱯ ᱫᱚ ᱪᱟᱵᱟ ᱞᱮᱱ ᱛᱟᱦᱮᱸᱫ᱾ ᱚᱱᱟ ᱛᱟᱭᱚᱢ ᱥᱤᱧᱚᱛ ᱫᱤᱥᱚᱢ ᱛᱮ ᱦᱮᱡ ᱠᱟᱛᱮᱫ ᱵᱚᱨᱩᱰᱟ ᱨᱮᱜᱮ ᱥᱤᱵᱤᱞ ᱚᱯᱷᱤᱥᱚᱨ ᱠᱟᱹᱢᱤ ᱨᱮ ᱡᱚᱲᱟᱣ ᱛᱟᱦᱮᱸ ᱞᱮᱱᱟᱭ᱾ ᱚᱸᱰᱮ ᱦᱚᱸ ᱟᱡ ᱮ ᱩᱭᱦᱟᱹᱨ ᱞᱮᱫᱟᱭ, ᱱᱩᱱᱟᱹᱜ ᱯᱟᱲᱦᱟᱣ ᱠᱟᱛᱮᱫ ᱦᱚᱸ ᱦᱩᱰᱤᱧ ᱡᱟᱹᱛᱤ ᱢᱟᱨᱟᱝ ᱡᱟᱹᱛᱤ ᱨᱮᱫᱚ ᱵᱷᱮᱫᱽᱵᱷᱟᱵᱽ ᱵᱟᱝ ᱛᱟᱦᱮᱱᱟ, ᱢᱮᱱᱠᱷᱟᱱ ᱚᱱᱟ ᱫᱚ ᱱᱚᱰᱮ ᱦᱚᱸ ᱧᱮᱞ ᱠᱮᱫ ᱜᱮᱭᱟᱭ᱾ ᱚᱱᱟ ᱛᱟᱭᱚᱢ 1918 ᱨᱮᱫᱚ ᱥᱤᱱᱰᱮᱠᱥ ᱠᱚᱞᱮᱡᱽ ᱵᱚᱢᱵᱮ ᱨᱮ ᱢᱤᱫ ᱞᱮᱠᱪᱟᱨ ᱞᱮᱠᱟᱛᱮ ᱠᱟᱹᱢᱤ ᱫᱚᱭ ᱮᱦᱚᱵ ᱞᱮᱫᱟᱭ᱾ ᱚᱱᱟ ᱚᱠᱛᱚ ᱨᱮᱜᱮ ᱢᱤᱫ ᱢᱚᱨᱟᱴᱷᱤ ᱯᱚᱛᱨᱤᱠᱟ ᱥᱮ ᱯᱟᱛᱷᱟᱢ ᱨᱮ ᱢᱩᱠ ᱱᱟᱭᱚᱠ ᱨᱮ ᱩᱪᱷᱟᱹᱱ ᱟᱨ ᱩᱪᱷᱟᱹᱱ ᱪᱮᱛᱟᱱ ᱨᱮᱫᱚ ᱡᱟᱹᱛᱤ ᱤᱫᱤ ᱠᱟᱛᱮᱫ ᱜᱮ ᱩᱪᱷᱟᱹᱱᱚᱜ ᱠᱟᱱ ᱛᱟᱦᱮᱸᱫ᱾ ᱚᱱᱟ ᱛᱟᱭᱚᱢ ᱫᱚ ᱵᱤ ᱟᱨ ᱟᱢᱵᱮᱫᱠᱚᱨ ᱩᱠᱤᱞ ᱞᱮᱱ ᱛᱟᱭᱚᱢ ᱞᱟᱛᱟᱨ ᱜᱟᱛᱟᱠ ᱦᱚᱲ ᱱᱟᱭ ᱦᱚᱨ ᱩᱫᱩᱜ ᱟᱠᱚ ᱞᱟᱹᱜᱤᱫ ᱟᱨ ᱥᱮᱬᱟ ᱡᱟᱹᱛᱤ ᱦᱚᱲᱟᱜ ᱯᱚᱥᱲᱟ ᱢᱟᱜᱟᱞ ᱠᱷᱚᱱ ᱛᱩᱫ ᱠᱟᱠᱚ ᱞᱟᱹᱜᱤᱫ ᱱᱟᱹᱯᱤᱛ ᱢᱤᱫ ᱜᱟᱶᱛᱟᱭ ᱵᱮᱨᱮᱫ ᱨᱟᱠᱟᱵ ᱞᱮᱫᱟᱭ᱾ ᱚᱱᱟ ᱫᱚ ᱧᱩᱛᱩᱢ ᱞᱮᱫᱟᱭ ᱚᱦᱤᱥᱠᱨᱩᱛᱚ ᱦᱤᱛᱚ ᱠᱚᱨᱤᱬᱤ ᱥᱚᱵᱷᱟ᱾ ᱚᱱᱟ ᱨᱮ ᱟᱡ ᱜᱮ ᱯᱩᱭᱞᱩ ᱯᱟᱨᱥᱮᱛ ᱮ ᱛᱟᱦᱮᱸ ᱠᱟᱱᱟᱭ᱾ ᱜᱟᱶᱛᱟ ᱨᱮᱱᱟᱜ ᱫᱤᱥ ᱩᱫᱩᱜ ᱫᱚ ᱛᱟᱦᱮᱸ ᱠᱟᱱᱟ, ᱜᱟᱛᱟᱠ ᱨᱤᱱ ᱦᱚᱲ ᱥᱮᱪᱮᱫ ᱠᱚᱛᱮ ᱦᱩᱭᱩᱜᱼᱟ, ᱡᱩᱢᱤᱫ ᱠᱚᱛᱮ ᱦᱩᱭᱩᱜᱼᱟ᱾ ᱡᱟᱹᱯᱤᱫ ᱟᱠᱟᱫ ᱠᱚ ᱞᱟᱛᱟᱨ ᱜᱟᱛᱟᱠ ᱨᱤᱱ ᱦᱚᱲ ᱩᱴᱠᱟᱹᱣ ᱵᱮᱨᱮᱫ ᱠᱟᱛᱮᱱ ᱢᱟᱨᱥᱟᱞ ᱰᱟᱦᱟᱨ ᱩᱫᱩᱜ ᱠᱟᱠᱚ ᱛᱮ ᱦᱩᱭᱩᱜᱼᱟ᱾ ᱦᱩᱰᱤᱧ ᱢᱟᱨᱟᱝ ᱡᱟᱹᱛᱤ ᱨᱮ ᱪᱷᱩᱛ ᱯᱟᱹᱛᱠᱟᱹᱣ ᱵᱤᱥᱟᱹᱥ ᱢᱩᱪᱟᱹᱫ ᱦᱩᱭᱩᱜᱼᱟ᱾ ᱦᱩᱰᱤᱧ ᱡᱟᱹᱛᱤ ᱦᱚᱲ ᱦᱚᱸ ᱥᱚᱨᱠᱟᱨ ᱨᱮ ᱢᱮᱫ ᱞᱩᱛᱩᱨ ᱟᱠᱚ ᱢᱟᱭ᱾ ᱞᱟᱠᱪᱟᱨ ᱪᱮᱛᱱᱟ ᱦᱮᱡ ᱟᱠᱚ ᱢᱟ᱾ ᱱᱚᱣᱟ ᱠᱟᱹᱢᱤ ᱦᱚᱸ ᱟᱹᱰᱤ ᱡᱳᱨᱥᱳᱨ ᱜᱮ ᱪᱟᱹᱞᱩᱭᱮᱱᱟ᱾ ᱟᱨ ᱢᱩᱪᱟᱹᱫ ᱨᱮ ᱥᱤᱧᱚᱛ ᱫᱤᱥᱚᱢ ᱤᱝᱨᱮᱡᱤ ᱢᱟᱹᱦᱤᱛ 15/8/1947 ᱦᱤᱛ ᱨᱮ ᱵᱷᱟᱨᱚᱛ ᱯᱷᱩᱨᱜᱟᱹᱞ ᱞᱮᱱ ᱛᱟᱦᱮᱸᱫ᱾ ᱢᱮᱱᱠᱷᱟᱱ ᱤᱝᱨᱮᱡᱤ ᱢᱟᱹᱦᱤᱛ 26/1/1950 ᱦᱤᱛ ᱨᱮ ᱩᱛᱟᱹᱨ ᱟᱹᱯᱱᱟᱹᱛ ᱟᱹᱭᱫᱟᱹᱨᱤ ᱟᱢᱮᱴ ᱞᱮᱫ ᱛᱟᱦᱮᱸᱫ᱾ ᱫᱤᱥᱚᱢ ᱵᱷᱟᱹᱜᱤ ᱛᱮ ᱪᱟᱞᱟᱣ ᱞᱟᱹᱜᱤᱫ ᱟᱹᱱ ᱟᱹᱨᱤ ᱦᱚᱸᱠᱚ ᱛᱚᱞ ᱩᱨᱤᱡ ᱩᱛᱟᱹᱨ ᱞᱮᱫᱟ᱾ ᱥᱚᱝᱵᱤᱫᱷᱟᱱ ᱠᱚ ᱧᱩᱛᱩᱢ ᱠᱮᱫᱟ᱾ ᱱᱚᱣᱟ ᱵᱮᱱᱟᱣ ᱨᱮ ᱟᱢᱵᱮᱫᱠᱚᱨ ᱪᱷᱩᱴᱟᱹᱣ ᱫᱚ ᱚᱦᱚᱜᱮ ᱦᱤᱲᱤᱧ ᱠᱚᱜᱼᱟ᱾ ᱚᱱᱟᱛᱮ ᱟᱡ ᱜᱮ ᱯᱟᱨᱥᱮᱛ ᱜᱚᱢᱠᱮ ᱦᱚᱸᱠᱚ ᱵᱟᱪᱷᱟᱣ ᱠᱮᱫᱮᱭᱟ᱾ ᱥᱚᱝᱵᱤᱫᱷᱟᱱ ᱨᱮᱫᱚ ᱡᱚᱛᱚ ᱦᱚᱲᱟᱜ ᱜᱮ ᱥᱚᱢᱟᱱ ᱚᱫᱷᱤᱠᱟᱨ ᱪᱮ ᱵᱟᱨᱟᱵᱟᱹᱨᱤ ᱟᱹᱭᱫᱟᱹᱨᱤ ᱢᱮᱱᱟᱜᱼᱟ᱾ ᱦᱩᱰᱤᱧ ᱢᱟᱨᱟᱝ, ᱨᱮᱸᱜᱮᱡ ᱠᱤᱥᱟᱹᱬ, ᱨᱟᱡᱟ ᱯᱨᱚᱡᱟ ᱟᱨ ᱥᱤᱠᱷᱤᱛ ᱢᱩᱨᱩᱠ ᱞᱟᱹᱜᱤᱫ ᱦᱚᱸ ᱢᱤᱫ ᱞᱮᱠᱟ ᱜᱮ ᱟᱹᱱ ᱟᱹᱨᱤ ᱠᱚ ᱛᱚᱞ ᱠᱮᱫᱟ᱾ ᱵᱤ ᱟᱨ ᱟᱢᱵᱮᱫᱠᱚᱨ ᱫᱚ ᱞᱟᱛᱟᱨ ᱜᱟᱛᱟᱠ ᱦᱚᱲ ᱟᱨ ᱨᱮᱸᱜᱮᱡ ᱚᱨᱮᱡ ᱦᱚᱲ ᱞᱟᱹᱜᱤᱫ ᱜᱮ ᱡᱤᱵᱚᱱ ᱵᱷᱳᱨ ᱠᱟᱹᱢᱤ ᱟᱠᱟᱫᱟᱭ᱾ ᱟᱯᱟᱱ ᱞᱟᱹᱜᱤᱫ ᱫᱚ ᱪᱮᱫ ᱦᱚᱸ ᱚᱱᱠᱟ ᱵᱟᱭ ᱠᱟᱹᱢᱤ ᱞᱮᱫᱼᱟᱭ᱾ ᱡᱟᱹᱛᱤ ᱥᱟᱶᱛᱟ ᱞᱟᱹᱜᱤᱫ ᱜᱮᱭ ᱪᱷᱩᱴᱟᱹᱣ ᱞᱮᱱᱟᱭ᱾ ᱞᱟᱛᱟᱨ ᱜᱟᱛᱟᱠ ᱦᱚᱲ ᱞᱟᱹᱜᱤᱫ ᱫᱚ ᱢᱤᱫ ᱢᱟᱨᱟᱝ ᱰᱟᱦᱟᱨ ᱜᱮᱭ ᱩᱫᱩᱜ ᱦᱚᱴᱚ ᱟᱠᱟᱫᱟᱭ᱾ ᱚᱱᱟᱛᱮ ᱟᱢᱵᱮᱫᱠᱚᱨ ᱥᱟᱦᱮᱵᱽ ᱫᱚ ᱢᱮᱛᱟᱭᱟ ᱠᱚ ᱛᱤᱱᱟᱹᱜ ᱜᱟᱱ ᱪᱚ ᱵᱟᱵᱟ ᱥᱟᱦᱮᱵᱽ ᱢᱮᱱᱛᱮ ᱢᱟᱹᱱ ᱠᱚ ᱮᱢ ᱟᱠᱟᱫᱮᱭᱟ᱾ ᱤᱝᱨᱮᱡᱤ ᱢᱟᱹᱦᱤᱛ 5/6/1952 ᱦᱤᱛ ᱨᱮ ᱠᱚᱞᱚᱢᱵᱤᱭᱟ ᱡᱮᱜᱮᱛ ᱵᱤᱨᱫᱟᱹᱜᱟᱲ ᱠᱷᱚᱱ ᱢᱟᱹᱱ ᱰᱟᱠᱴᱚᱨ, ᱰᱚᱠᱴᱚᱨ ᱚᱯᱷ ᱞᱚ ᱢᱟᱹᱱ ᱠᱚ ᱮᱢᱟᱫᱮ ᱛᱟᱦᱮᱸᱫ᱾ 1953 ᱥᱟᱞᱮ ᱨᱮ ᱩᱥᱩᱥᱢᱟᱱᱤᱭᱟᱹ ᱡᱮᱜᱮᱛ ᱵᱤᱨᱫᱟᱹᱜᱟᱲ ᱠᱷᱚᱱ ᱰᱚᱠᱴᱚᱨ ᱚᱯᱷ ᱞᱤᱴᱟᱨᱮᱪᱟᱨ ᱢᱟᱹᱱ ᱮ ᱧᱟᱢ ᱟᱠᱟᱫᱟᱭ᱾ ᱟᱹᱰᱤ ᱟᱸᱴ ᱠᱚ ᱥᱟᱨᱦᱟᱣ ᱞᱮᱫᱮᱭᱟ᱾ ᱜᱚᱡ ᱜᱩᱨ ᱛᱟᱭᱚᱢ ᱫᱚ 1990 ᱥᱟᱞᱮ ᱨᱮ ᱵᱷᱟᱨᱚᱛ ᱨᱚᱛᱱᱚ ᱢᱟᱹᱱ ᱦᱚᱸ ᱠᱚ ᱮᱢᱟᱫᱮ ᱛᱟᱦᱮᱸᱫ᱾ ᱵᱤ ᱟᱨ ᱟᱢᱵᱮᱫᱠᱚᱨ ᱥᱟᱦᱮᱵᱽ ᱫᱚ ᱦᱤᱱᱫᱩ ᱫᱷᱚᱨᱚᱢ ᱨᱮᱱᱟᱜ ᱟᱹᱱ ᱟᱹᱨᱤ ᱠᱚᱫᱚ ᱢᱚᱴᱷᱮ ᱵᱟᱭ ᱠᱩᱥᱤᱭᱟᱜ ᱠᱟᱱ ᱛᱟᱦᱮᱸᱫ᱾ ᱵᱷᱟᱹᱵᱤᱭᱮᱫ ᱟᱭ ᱟᱡ ᱫᱚ ᱪᱮᱫ ᱫᱷᱚᱨᱚᱢᱮ ᱤᱫᱤᱭᱟ ᱢᱮᱱᱛᱮ᱾ ᱟᱹᱰᱤᱜᱟᱱ ᱫᱷᱚᱨᱚᱢ ᱯᱟᱱᱛᱮ ᱠᱟᱛᱮᱫ ᱢᱩᱪᱟᱹᱫ ᱨᱮ ᱵᱩᱫᱽᱫᱷᱚ ᱫᱷᱚᱨᱚᱢ ᱤᱫᱤ ᱞᱟᱹᱜᱤᱫ ᱮ ᱨᱤᱠᱟᱹ ᱟᱠᱟᱫᱼᱟᱭ᱾ ᱟᱨ ᱟᱡ ᱥᱟᱶᱛᱮ ᱟᱹᱰᱤᱜᱟᱱ ᱦᱚᱲ ᱦᱚᱸ ᱵᱩᱫᱽᱫᱷᱚ ᱫᱷᱚᱨᱚᱢ ᱠᱚ ᱤᱫᱤ ᱟᱠᱟᱫᱼᱟ᱾ ᱟᱡ ᱫᱚ ᱵᱩᱫᱽᱫᱷᱚ ᱫᱷᱚᱨᱚᱢ ᱤᱫᱤ ᱞᱮᱫᱼᱟᱭ᱾ 1956 ᱥᱮᱨᱢᱟ ᱨᱮ ᱵᱩᱫᱽᱫᱷᱚ ᱫᱷᱚᱨᱚᱢ ᱮ ᱦᱟᱛᱟᱣ ᱠᱮᱫᱟᱭ ᱟᱨ ᱟᱡ ᱥᱟᱶᱛᱮ 365,000 ᱦᱚᱲ ᱠᱚ ᱢᱤᱫ ᱛᱮ ᱵᱩᱫᱽᱫᱷᱚ ᱫᱷᱚᱨᱚᱢ ᱠᱚ ᱤᱫᱤ ᱞᱮᱫᱼᱟ ᱟᱨ ᱟᱹᱰᱤ ᱢᱟᱨᱟᱝ ᱢᱤᱫᱴᱤᱡ ᱨᱮᱠᱚᱨᱰ ᱠᱚ ᱥᱨᱤᱥᱴᱤ ᱞᱮᱫ ᱛᱟᱦᱮᱸᱫ᱾ ᱵᱤ ᱟᱨ ᱟᱢᱵᱮᱫᱠᱚᱨ ᱫᱚ ᱡᱤᱵᱚᱱ ᱵᱷᱳᱨ ᱞᱮᱠᱟ ᱡᱟᱹᱛᱤ ᱥᱟᱶᱛᱟ ᱨᱮᱱᱟᱜ ᱠᱟᱹᱢᱤ ᱞᱮᱫᱼᱟᱭ ᱟᱨ ᱥᱚᱝᱵᱤᱫᱷᱟᱱ ᱟᱹᱱ ᱟᱹᱨᱤ ᱦᱚᱸᱭ ᱛᱚᱞ ᱞᱮᱫᱟᱭ᱾ ᱱᱚᱣᱟ ᱠᱚ ᱛᱚᱨᱟᱣ ᱥᱟᱹᱛ ᱠᱟᱛᱮ ᱤᱝᱨᱮᱡᱤ ᱢᱟᱹᱦᱤᱛ 6/12/1956 ᱦᱤᱛ ᱨᱮ ᱟᱡ ᱫᱚ ᱵᱚᱸᱜᱟ ᱛᱟᱞᱟᱭᱮᱱᱟᱭ᱾ ᱱᱩᱭᱟᱜ ᱡᱤᱵᱚᱱ ᱪᱩᱨᱤᱛ ᱫᱚ ᱱᱚᱰᱮ ᱜᱮ ᱢᱩᱪᱟᱹᱫ ᱮᱱᱟ᱾ ᱟᱨ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱟᱹᱭᱠᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱛᱚᱨᱟᱭ ᱢᱟ ᱟᱨ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱥᱟᱱᱟᱢ ᱠᱚ ᱜᱚᱰ ᱟᱨ ᱡᱚᱦᱟᱨ᱾